ᱠᱩᱨᱩᱢᱩᱴᱩ ᱢᱮᱱᱟᱜᱼᱟ ᱫᱩᱢᱠᱟ ᱴᱚᱴᱷᱟ ᱨᱮ ᱠᱤ ᱩᱱᱠᱩ ᱦᱚᱸᱞᱮ ᱥᱟᱶᱦᱟ ᱠᱚᱣᱟ᱾ ᱵᱟᱥ ᱥᱟᱹᱦᱤ ᱥᱚᱢᱚᱭ ᱞᱮ ᱠᱚᱭᱚᱜ ᱦᱚᱨ ᱠᱟᱫᱟ᱾ ᱚᱱᱟ ᱥᱚᱢᱚᱭ ᱧᱮᱞ ᱠᱟᱛᱮ ᱩᱱᱠᱩ ᱫᱚ ᱢᱤᱫ ᱢᱤᱫ ᱛᱮᱞᱮ, ᱚᱱᱮ ᱵᱟᱠᱚ ᱢᱮᱱᱟ, ᱜᱩᱰᱩ ᱞᱮᱠᱟ ᱞᱮ ᱞᱟᱜᱟ ᱟᱫᱮᱨ ᱠᱚᱣᱟ ᱵᱷᱩᱜᱟᱹᱜ ᱨᱮ᱾ ᱚᱱᱟ ᱠᱩᱨᱩᱢᱩᱴᱩ ᱨᱮ ᱢᱮᱱᱟᱜ ᱞᱮᱭᱟ᱾ ᱡᱚᱦᱟᱨ ᱜᱟᱛᱮ ᱠᱚ, ᱛᱮᱦᱮᱧ ᱟᱨᱦᱚᱸ ᱢᱤᱫ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱚᱱᱟ ᱫᱚ ᱪᱮᱢᱮᱱᱡᱩᱲᱤ ᱟᱹᱛᱩ, ᱯᱚᱴᱠᱟ, ᱡᱷᱟᱲᱠᱷᱚᱸᱰ ᱨᱮᱱᱟᱜ ᱠᱟᱱᱟ᱾ ᱵᱟᱲᱟᱭ ᱠᱟᱜ ᱢᱟᱵᱚᱱ, ᱚᱞ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱱᱚᱝᱠᱟᱱ ᱚᱠᱛᱚ ᱨᱮᱜᱮ 1925 ᱥᱮ 1925 ᱥᱟᱹᱦᱤᱛ ᱨᱮ ᱱᱚᱣᱟ ᱪᱮᱢᱮᱱᱡᱩᱲᱤ ᱟᱹᱛᱩ ᱠᱷᱚᱱ ᱜᱮ ᱟᱡᱟᱜ ᱜᱚᱲᱦᱚᱱ ᱛᱮᱱᱟᱜ ᱟᱠᱷᱚᱨ ᱚᱞ ᱪᱤᱠᱤ ᱫᱚ ᱯᱨᱚᱪᱟᱨ ᱮ ᱮᱦᱚᱵ ᱞᱮᱫᱟ, ᱪᱷᱟᱨᱟᱣ ᱯᱟᱥᱱᱟᱣ ᱮ ᱮᱦᱚᱵ ᱞᱮᱫᱟ᱾ ᱚᱱᱟ ᱞᱟᱥᱟᱬᱦᱮᱫ ᱛᱮᱜᱮ ᱯᱟᱨᱚᱢᱮᱱ 6/4/2025 ᱥᱤᱸᱜᱮ ᱢᱟᱦᱟ ᱦᱤᱞᱳᱜ ᱟᱭᱢᱟ ᱜᱟᱶᱛᱟ ᱠᱚ ᱟᱛᱮ ᱢᱤᱫ ᱡᱩᱜᱩᱫ ᱛᱮ 100 ᱥᱮᱨᱢᱟ ᱯᱩᱨᱟᱹᱣ ᱚᱞ ᱪᱤᱠᱤ ᱢᱟᱦᱟ ᱠᱚ ᱢᱟᱱᱟᱣ ᱠᱮᱫᱟ᱾ ᱢᱮᱱᱢᱮ ᱟᱹᱫᱤᱢ ᱦᱚᱨ ᱞᱟᱦᱟ ᱟᱠᱷᱲᱟ ᱪᱮᱢᱮᱱᱡᱩᱲᱤ, ᱥᱟᱱᱛᱟᱞᱤ ᱚᱱᱚᱞᱤᱭᱟᱹ ᱜᱟᱶᱛᱟ ᱡᱷᱟᱲᱠᱷᱚᱸᱰ, ᱵᱤᱫᱩ ᱪᱟᱸᱫᱟᱱ ᱥᱮᱣᱟ ᱜᱟᱶᱛᱟ ᱢᱟᱨᱟᱝ ᱡᱟᱢᱡᱚᱲᱟ, ᱚᱞ ᱪᱤᱠᱤ ᱦᱩᱞ ᱵᱟᱹᱭᱥᱤ ᱡᱷᱟᱲᱠᱷᱚᱸᱰ, ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ᱾ ᱱᱚᱰᱮ ᱵᱮᱝᱜᱚᱞ, ᱩᱲᱤᱥᱥᱟ, ᱡᱷᱟᱲᱠᱷᱚᱸᱰ ᱠᱷᱚᱱ ᱟᱭᱢᱟ ᱚᱱᱚᱞᱤᱭᱟᱹ, ᱚᱱᱚᱬᱦᱤᱭᱟᱹ, ᱢᱟᱹᱡᱷᱤ ᱯᱟᱨᱜᱟᱱᱟ ᱵᱟᱵᱟ, ᱥᱟᱶᱛᱟ ᱫᱚᱨᱚᱫᱤᱭᱟᱹ ᱠᱚ ᱱᱮᱣᱛᱟ ᱨᱮᱠᱚ ᱛᱟᱦᱮᱸ ᱠᱟᱱᱟ᱾ ᱱᱚᱣᱟ ᱟᱠᱷᱲᱟ ᱨᱮ ᱚᱞ ᱪᱤᱠᱤ ᱦᱩᱞᱜᱟᱹᱨᱤᱭᱟᱹ ᱠᱚ ᱢᱟᱱᱚᱛ ᱥᱟᱠᱟᱢ ᱮ ᱪᱟᱞᱟᱫ ᱠᱚᱣᱟ ᱡᱷᱟᱲᱠᱷᱚᱸᱰ ᱯᱚᱱᱚᱛ ᱨᱤᱱᱤᱡ ᱥᱮᱪᱮᱫ ᱢᱚᱱᱛᱨᱤ ᱢᱟᱱᱚᱛᱟᱱ ᱨᱟᱢᱫᱟᱥ ᱥᱚᱨᱮᱱ ᱜᱚᱢᱠᱮ᱾ ᱩᱱᱤᱭᱟᱜ ᱛᱤ ᱛᱮᱜᱮ ᱫᱩᱢᱠᱟᱹ ᱨᱮᱱ ᱱᱮᱞᱥᱚᱱ ᱥᱚᱨᱮᱱ ᱜᱚᱢᱠᱮ ᱦᱚᱸ ᱱᱚᱣᱟ ᱥᱟᱠᱟᱢ ᱮ ᱟᱛᱟᱝ ᱠᱮᱫᱟ᱾ ᱢᱤᱫ ᱠᱩᱯᱩᱞᱤ ᱨᱚᱯᱚᱲ ᱨᱮ ᱚᱞ ᱪᱤᱠᱤ ᱵᱤᱨᱳᱫᱷ ᱤᱫᱤ ᱠᱟᱛᱮ ᱥᱟᱨᱟᱭᱟᱦᱟᱴ ᱫᱩᱢᱠᱟᱹ ᱨᱮᱱ ᱚᱞ ᱪᱤᱠᱤ ᱦᱩᱞ ᱵᱟᱹᱭᱥᱤ ᱨᱤᱱᱤᱡ ᱡᱮᱞᱟ ᱥᱩᱛᱨᱮᱛ ᱢᱟᱱᱚᱛᱟᱱ ᱱᱮᱞᱥᱚᱱ ᱥᱚᱨᱮᱱ ᱜᱚᱢᱠᱮ ᱪᱮᱫ ᱠᱚᱭ ᱢᱮᱱ ᱟᱠᱟᱫᱟ, ᱚᱱᱟᱜᱮ ᱟᱸᱡᱚᱢ ᱛᱟᱵᱚᱱ ᱯᱮ᱾ ᱚᱱᱟ ᱥᱟᱶ ᱛᱟᱭᱚᱢ ᱞᱤᱧ ᱱᱮᱦᱚᱨ ᱠᱤᱱᱟ ᱨᱚᱵᱤᱞᱟᱞ ᱦᱟᱸᱥᱫᱟ, ᱱᱩᱠᱤᱱ ᱦᱚᱸ ᱚᱞᱪᱤᱠᱤ ᱦᱩᱞᱜᱟᱹᱨᱤᱭᱟᱹ ᱢᱟᱱᱚᱛ ᱥᱮᱪᱮᱫ ᱢᱚᱱᱛᱨᱤᱭᱟᱜ ᱛᱤ ᱛᱮᱜᱮ ᱪᱟᱞᱚᱜᱚᱜᱼᱟ᱾ ᱱᱩᱠᱤᱱ ᱦᱚᱸ ᱫᱩᱢᱠᱟ ᱠᱷᱚᱱ ᱜᱮᱠᱤᱱ ᱥᱮᱴᱮᱨ ᱟᱠᱟᱱᱟ᱾ ᱢᱟᱱᱚᱛᱟᱱ ᱨᱚᱵᱤᱞᱟᱞ ᱦᱟᱸᱥᱫᱟ᱾ ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚ ᱱᱚᱝᱠᱟᱱ ᱡᱟᱭᱜᱟ ᱨᱮ ᱦᱮᱡ ᱦᱩᱭ ᱟᱠᱟᱱᱟ, ᱡᱟᱦᱟᱸ ᱫᱚ ᱪᱮᱢᱮᱱᱡᱩᱲᱤ, ᱡᱟᱦᱟᱸ ᱫᱚ 1925 ᱥᱟᱞᱮ ᱨᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱱᱚᱰᱮ ᱠᱷᱚᱱ ᱜᱮ ᱚᱞ ᱪᱤᱠᱤ ᱪᱷᱟᱨᱟᱣ ᱞᱟᱜᱼᱟᱭ, ᱯᱟᱥᱱᱟᱣ ᱞᱟᱜᱼᱟᱭ, ᱱᱚᱰᱮ ᱜᱮ ᱮᱦᱚᱵ ᱞᱟᱜᱼᱟᱭ᱾ ᱟᱫᱚ ᱚᱱᱟ 100 ᱥᱮᱨᱢᱟ ᱧᱩᱛᱩᱢ ᱛᱮ ᱛᱮᱦᱮᱧ ᱱᱚᱰᱮ ᱠᱚ ᱯᱟᱞᱟᱣᱮᱫ ᱜᱮᱭᱟ, ᱚᱱᱛᱮ ᱨᱮᱵᱚᱱ ᱧᱮᱞᱮᱜᱼᱟ᱾ ᱮᱱᱠᱷᱟᱱ ᱛᱮᱦᱮᱧ ᱚᱱᱠᱟᱱ ᱚᱠᱛᱚ ᱨᱮ ᱢᱤᱫᱴᱟᱝ ᱜᱚᱢᱠᱮ ᱧᱟᱢ ᱦᱩᱭ ᱟᱠᱟᱱᱟ, ᱩᱱᱤ ᱫᱚ ᱟᱡ ᱛᱮᱜᱮ ᱟᱡᱟᱜ ᱩᱯᱨᱩᱢᱮ ᱮᱢᱟ᱾ ᱩᱱᱤ ᱫᱚ ᱧᱮᱞᱮ ᱠᱟᱹᱱᱟᱹᱧ ᱫᱩᱢᱠᱟᱹ ᱯᱟᱦᱴᱟ ᱨᱤᱱᱤᱡ ᱠᱟᱱᱟᱭ, ᱮᱱᱠᱷᱟᱱ ᱩᱱᱤ ᱢᱤᱫ ᱵᱟᱨ ᱠᱟᱛᱷᱟ ᱵᱚᱱ ᱠᱩᱞᱤᱭᱮᱭᱟ ᱱᱟᱦᱟᱜ᱾ ᱮᱱᱠᱷᱟᱱ ᱜᱚᱢᱠᱮ, ᱡᱚᱦᱟᱨ ᱜᱮ᱾ ᱡᱚᱦᱟᱨ ᱜᱮ᱾ ᱮᱱᱠᱷᱟᱱ ᱦᱤᱨᱞᱟᱹ ᱢᱟᱨᱟᱝ ᱵᱩᱨᱩ᱾ ᱦᱤᱨᱞᱟᱹ ᱢᱟᱨᱟᱝ ᱵᱩᱨᱩ᱾ ᱮᱱᱠᱷᱟᱱ ᱟᱢᱟᱜ ᱡᱟᱦᱟᱸ ᱩᱯᱨᱩᱢ ᱫᱚ ᱟᱢ ᱛᱮᱜᱮ ᱮᱢ ᱞᱮᱠᱷᱟᱱ ᱟᱹᱰᱤ ᱱᱟᱯᱟᱭ ᱠᱚᱜᱼᱟ᱾ ᱮᱠᱫᱚᱢ ᱥᱟᱹᱨᱤ ᱠᱟᱛᱷᱟ ᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱮᱞᱥᱚᱱ ᱥᱚᱨᱮᱱ, ᱥᱟᱹᱨᱤᱭᱟᱦᱟᱴ, ᱫᱩᱢᱠᱟ, ᱡᱷᱟᱲᱠᱷᱚᱸᱰ, ᱡᱟᱦᱟᱸ ᱫᱚ ᱟᱵᱚ ᱥᱟᱱᱛᱟᱲ ᱯᱟᱨᱜᱟᱱᱟ ᱵᱩᱠᱟᱹ ᱛᱚᱯᱟ ᱵᱚᱱ ᱢᱮᱛᱟᱜ ᱠᱟᱱ, ᱚᱱᱟ ᱫᱤᱥᱚᱢ ᱠᱷᱚᱱᱟᱜ ᱢᱮᱱᱟᱜᱼᱟ᱾ ᱟᱨ ᱱᱚᱣᱟ ᱚᱞᱪᱤᱠᱤ ᱦᱩᱞ ᱵᱟᱹᱭᱥᱤ ᱨᱮᱱ ᱥᱚᱪᱤᱵᱽ ᱦᱚᱸ ᱠᱟᱱ ᱛᱟᱵᱚᱱᱟᱹᱧ, ᱟᱨ ᱥᱚᱸᱜᱮ ᱥᱚᱸᱜᱮ ᱛᱮ ᱯᱨᱚᱠᱷᱚᱸᱰ ᱨᱮᱱ ᱯᱨᱚᱠᱷᱚᱸᱰ ᱜᱚᱰᱮᱛ ᱦᱚᱸ ᱠᱟᱱ ᱛᱟᱵᱚᱱᱟᱹᱧ᱾ ᱟᱪᱪᱷᱟ ᱜᱚᱢᱠᱮᱧ ᱢᱮᱱᱮᱫᱼᱟ, ᱫᱩᱢᱠᱟᱹ ᱥᱟᱱᱛᱟᱲ ᱯᱟᱨᱜᱟᱱᱟ ᱨᱮ ᱡᱟᱦᱟᱸ ᱯᱟᱲᱟᱜ ᱠᱟᱱᱟ, ᱮᱱᱠᱷᱟᱱ ᱚᱱᱟ ᱫᱩᱢᱠᱟᱹ ᱨᱮ ᱡᱟᱦᱟᱸ ᱪᱷᱟᱨᱟᱣ ᱠᱟᱱᱟ, ᱯᱟᱥᱱᱟᱣ ᱠᱟᱱᱟ, ᱚᱸᱰᱮ ᱜᱮ ᱡᱟᱦᱟᱸ ᱠᱚᱱᱴᱨᱳᱵᱷᱟᱨᱥᱤ ᱡᱟᱦᱟᱸ ᱦᱤᱡᱩᱜ ᱠᱟᱱᱟ ᱱᱤᱛᱚᱜ ᱫᱷᱟᱹᱵᱤᱡ ᱛᱮ, ᱟᱨ ᱱᱚᱰᱮ ᱚᱱᱟ ᱞᱟᱹᱜᱤᱫ ᱛᱮ ᱱᱚᱣᱟ ᱚᱞᱪᱤᱠᱤ 100 ᱥᱮᱨᱢᱟ ᱱᱚᱰᱮ ᱠᱚ ᱢᱟᱱᱟᱣᱮᱫᱼᱟ ᱠᱚ, ᱱᱚᱰᱮ ᱪᱮᱢᱮᱱᱡᱩᱲᱤ, ᱡᱟᱦᱟᱸ ᱫᱚ ᱡᱷᱟᱲᱠᱷᱚᱸᱰ ᱯᱚᱱᱚᱛ ᱨᱮᱜᱮ ᱯᱟᱲᱟᱜ ᱠᱟᱱᱟ, ᱯᱚᱴᱠᱟ ᱵᱤᱫᱷᱟᱱ ᱥᱚᱵᱷᱟ ᱨᱮ ᱢᱮᱱᱟᱜᱼᱟ᱾ ᱮᱱᱠᱷᱟᱱ ᱱᱚᱰᱮ ᱚᱱᱟ ᱠᱚ ᱢᱟᱱᱟᱣᱮᱫᱼᱟ 100 ᱥᱮᱨᱢᱟ᱾ ᱱᱤᱛᱚᱜ ᱦᱟᱹᱵᱤᱡ ᱛᱮ ᱱᱚᱣᱟ ᱚᱞᱪᱤᱠᱤ ᱡᱟᱦᱟᱸ ᱞᱮᱠᱟ ᱪᱷᱟᱨᱟᱣ ᱯᱟᱥᱱᱟᱣ ᱫᱚᱨᱠᱟᱨ ᱛᱟᱦᱮᱸ ᱠᱟᱱᱟ, ᱟᱨ ᱪᱮᱫ ᱞᱮᱠᱟᱨᱮ ᱵᱟᱝ ᱦᱩᱭᱩᱜ ᱠᱟᱱᱟ? ᱱᱤᱛᱚᱜ 100 ᱥᱮᱨᱢᱟ ᱦᱩᱭᱱᱟ, ᱚᱱᱟ ᱡᱟᱦᱟᱱᱟᱜ ᱱᱚᱣᱟ ᱤᱫᱤ ᱠᱟᱛᱮ ᱵᱤᱱ ᱞᱟᱹᱭᱟ? ᱡᱩᱫᱤ ᱵᱮᱱ ᱧᱮᱞ ᱠᱷᱟᱡ, ᱱᱚᱣᱟ 1925 ᱠᱷᱚᱱ ᱦᱩᱭ ᱠᱟᱛᱮ ᱱᱤᱛᱚᱜ 2025 ᱦᱟᱹᱵᱤᱡ ᱛᱮ ᱚᱞᱪᱤᱠᱤ ᱫᱚ ᱟᱭᱢᱟ ᱪᱷᱟᱨᱟᱣ ᱯᱟᱥᱱᱟᱣ ᱮᱱᱟ᱾ ᱟᱨ ᱯᱟᱹᱦᱤᱞ ᱵᱮᱱ ᱫᱤᱥᱟᱹᱭᱮᱫ ᱠᱟᱱ ᱛᱟᱦᱮᱸ ᱠᱷᱟᱱ ᱫᱚ ᱫᱩᱢᱠᱟᱹ ᱨᱮᱜᱮ ᱡᱚᱛᱚ ᱠᱷᱚᱱ ᱰᱷᱮᱨ ᱫᱚ ᱚᱞᱪᱤᱠᱤ ᱵᱤᱨᱳᱫᱷ ᱦᱩᱭᱩᱜ ᱠᱟᱱ ᱛᱟᱦᱮᱸᱫ᱾ ᱚᱞᱪᱤᱠᱤ ᱵᱤᱨᱳᱫᱷ ᱦᱩᱭ ᱦᱩᱭ ᱛᱮ ᱱᱤᱛᱚᱜ ᱫᱚ ᱢᱟᱱᱮ ᱡᱟᱦᱟᱸ ᱫᱚ 100% ᱨᱮ ᱛᱟᱦᱮᱸ ᱠᱟᱱ, ᱱᱤᱛᱚᱜ ᱫᱚ ᱯᱟᱥᱮᱡ 10% ᱭᱟ 20% ᱥᱟᱨᱮᱡ᱾ ᱟᱪᱪᱷᱟ, ᱫᱩᱢᱠᱟᱹ ᱨᱮ ᱡᱟᱦᱟᱸᱭ ᱠᱚ ᱵᱤᱨᱳᱫᱷᱮᱜᱼᱟ, ᱩᱱᱠᱩ ᱫᱚ ᱪᱮᱫ ᱠᱚ ᱠᱷᱚᱡᱽ ᱠᱟᱱᱟ? ᱩᱱᱠᱩ ᱫᱚ ᱢᱤᱫᱴᱮᱡ ᱵᱮᱱ ᱢᱚᱱᱮ ᱞᱮᱠᱷᱟᱡ ᱠᱤ ᱡᱟᱦᱟᱸ ᱫᱚ ᱵᱟᱠᱚ ᱢᱮᱱᱟ ᱠᱤ ᱵᱟᱝ ᱛᱟᱦᱮᱱ ᱵᱟᱹᱦᱩ ᱠᱩᱲᱤ, ᱟᱫᱚ ᱩᱱᱤ ᱫᱚ ᱡᱟᱦᱟᱸ ᱛᱤᱱᱟᱹᱜ ᱵᱤᱥ ᱵᱮᱱ ᱡᱚᱢ ᱧᱩ ᱦᱚᱪᱚᱭ, ᱡᱟᱦᱟᱸ ᱛᱤᱱᱟᱹᱜ ᱵᱤᱥ ᱥᱩᱞᱩᱠ ᱜᱷᱟᱨᱚᱸᱡᱽ ᱨᱮᱵᱮᱱ ᱫᱚᱦᱚᱭ ᱨᱮᱦᱚᱸ, ᱩᱱᱤ ᱫᱚ ᱭᱟ ᱛᱚ ᱟᱵᱮᱱᱟᱜ ᱫᱳᱥᱮ ᱩᱰᱩᱝᱟ, ᱭᱟ ᱛᱚ ᱜᱷᱟᱨᱚᱸᱡᱽ ᱨᱮᱭᱟᱜ ᱫᱳᱥᱮ ᱩᱰᱩᱝᱟ, ᱭᱟ ᱛᱚ ᱡᱚᱢ ᱧᱩ ᱨᱮᱭᱟᱜ ᱫᱳᱥᱮ ᱩᱰᱩᱝᱟ᱾ ᱟᱫᱚ ᱢᱮᱱ ᱨᱮᱭᱟᱜ ᱫᱚ ᱠᱟᱱᱟ ᱠᱤ ᱩᱱᱠᱩ ᱫᱚ ᱡᱟᱦᱟᱸ ᱫᱚ ᱢᱚᱱᱮ ᱨᱮ ᱵᱤᱫ ᱟᱠᱟᱫ ᱠᱚᱣᱟ ᱠᱤ ᱵᱟᱝ ᱚᱞᱪᱤᱠᱤ ᱞᱮ ᱵᱤᱨᱳᱫᱷᱟ, ᱢᱚᱡᱽ ᱢᱮᱱᱟᱜ ᱨᱮᱦᱚᱸ ᱞᱮ ᱵᱤᱨᱳᱫᱷᱟ ᱟᱨ ᱵᱟᱹᱲᱤᱡ ᱢᱮᱱᱟᱜ ᱨᱮᱦᱚᱸ ᱞᱮ ᱵᱤᱨᱳᱫᱷᱟ᱾ ᱠᱟᱛᱷᱟ ᱫᱚ ᱤᱱ ᱢᱟᱨᱟᱝ᱾ ᱮᱱᱠᱷᱟᱱ ᱛᱤᱱᱟᱹᱜ ᱯᱟᱨᱥᱮᱱᱴ ᱠᱚ ᱦᱩᱭᱩᱜᱼᱟ ᱚᱸᱰᱮ ᱡᱮᱠᱚ ᱵᱤᱨᱳᱫᱷᱮᱜᱼᱟ? ᱚᱸᱰᱮ ᱠᱤ ᱟᱹᱰᱤ ᱥᱟᱸᱜᱮ ᱢᱮᱱᱟᱜ ᱠᱚᱣᱟ ᱵᱤᱨᱳᱫᱷᱤᱭᱟᱹ ᱠᱚ? ᱵᱟᱝᱟ, ᱩᱱᱠᱩ ᱫᱚ ᱵᱟᱨ ᱜᱟᱱᱰᱟ ᱜᱟᱱ ᱢᱮᱱᱟᱜ ᱠᱚᱣᱟ, ᱞᱮᱠᱷᱟ ᱧᱟᱢ ᱠᱚ᱾ ᱟᱨ ᱠᱩᱨᱩᱢᱩᱴᱩ ᱢᱮᱱᱟᱜᱼᱟ ᱫᱩᱢᱠᱟ ᱴᱚᱴᱷᱟ ᱨᱮ ᱠᱤ ᱩᱱᱠᱩ ᱦᱚᱸᱞᱮ ᱥᱟᱶᱦᱟ ᱠᱚᱣᱟ᱾ ᱵᱟᱥ ᱥᱟᱹᱦᱤ ᱥᱚᱢᱚᱭ ᱞᱮ ᱠᱚᱭᱚᱜ ᱦᱚᱨ ᱠᱟᱫᱟ᱾ ᱚᱱᱟ ᱥᱚᱢᱚᱭ ᱧᱮᱞ ᱠᱟᱛᱮ ᱩᱱᱠᱩ ᱫᱚ ᱢᱤᱫ ᱢᱤᱫ ᱛᱮᱞᱮ, ᱚᱱᱮ ᱵᱟᱠᱚ ᱢᱮᱱᱟ, ᱜᱩᱰᱩ ᱞᱮᱠᱟᱞᱮ ᱞᱟᱜᱟ ᱟᱫᱮᱨ ᱠᱚᱣᱟ ᱵᱷᱩᱜᱟᱹᱜ ᱨᱮ᱾ ᱚᱱᱟ ᱠᱩᱨᱩᱢᱩᱴᱩ ᱨᱮ ᱢᱮᱱᱟᱜ ᱞᱮᱭᱟ᱾ ᱮᱱᱠᱷᱟᱱ ᱥᱟᱯᱳᱨᱴᱟᱨ ᱠᱚᱜᱮ ᱡᱟᱹᱥᱛᱤ ᱢᱮᱱᱟᱜ ᱠᱚᱣᱟ ᱱᱚᱣᱟ? ᱥᱟᱯᱳᱨᱴᱟᱨ ᱜᱮ ᱥᱟᱸᱜᱮ ᱢᱮᱱᱟᱜ ᱠᱚᱣᱟ, ᱵᱤᱨᱳᱫᱷ ᱫᱚ ᱢᱟᱱᱮ ᱟᱹᱰᱤ ᱠᱚᱢ ᱜᱮ᱾ ᱯᱟᱹᱦᱤᱞ ᱛᱟᱦᱮᱸ ᱠᱟᱱ ᱜᱮᱭᱟ ᱠᱚ, ᱟᱨ ᱵᱤᱨᱳᱫᱷ ᱫᱚᱠᱚ ᱠᱚᱢ ᱮᱱᱟ ᱱᱤᱛᱚᱜ ᱫᱚ᱾ ᱢᱟᱱᱮ ᱯᱟᱹᱦᱤᱞ ᱵᱩᱡᱷᱟᱹᱣᱟᱜ ᱠᱚ ᱠᱷᱟᱡ ᱫᱚᱠᱚ ᱵᱩᱡᱷᱟᱹᱣ ᱠᱮᱫᱟ ᱠᱤ ᱟᱨ ᱠᱚ ᱟᱹᱠᱤᱞ ᱮᱱᱟ ᱥᱮᱠᱚ ᱦᱩᱫᱤᱥ ᱧᱟᱢ ᱠᱮᱫᱟ, ᱟᱨ ᱚᱱᱟ ᱚᱞᱪᱤᱠᱤ ᱵᱟᱵᱚᱫ ᱛᱮ ᱥᱴᱟᱰᱤ ᱠᱚ ᱮᱦᱚᱵ ᱮᱱᱟ᱾ ᱟᱪᱪᱷᱟ, ᱱᱤᱛᱚᱜ ᱫᱚ ᱵᱟᱹᱭ ᱵᱟᱹᱭ ᱛᱮᱠᱚ ᱚᱰᱚᱠ ᱡᱟᱣᱨᱟᱜ ᱠᱟᱱᱟ, ᱡᱟᱦᱟᱸᱭ ᱚᱞᱪᱤᱠᱤ ᱠᱚ ᱠᱩᱥᱤᱭᱟᱜ ᱠᱟᱱᱟ᱾ ᱦᱮᱸ᱾ ᱥᱟᱸᱜᱮ ᱜᱮᱭᱟ ᱠᱚ ᱱᱤᱛᱚᱜ ᱫᱚ᱾ ᱦᱮᱸ, ᱥᱟᱸᱜᱮ ᱜᱮᱭᱟ ᱠᱚ᱾ ᱩᱱᱠᱩ ᱡᱟᱦᱟᱸᱭ ᱵᱤᱨᱳᱫᱷᱤ ᱠᱚᱫᱚ ᱩᱱᱠᱩ ᱫᱚ ᱱᱟᱢ ᱢᱟᱛᱨᱟ ᱢᱮᱱᱟᱜ ᱠᱚᱣᱟ᱾ ᱦᱮᱸ, ᱱᱟᱢ ᱢᱟᱛᱨᱟ᱾ ᱡᱟᱦᱟᱸ ᱠᱚ ᱢᱮᱱᱟᱜᱼᱟ ᱮᱥᱯᱤ ᱠᱚᱞᱮᱡᱽ ᱨᱮ, ᱚᱸᱰᱮ ᱟᱹᱰᱤ ᱥᱟᱸᱜᱮ ᱢᱮᱱᱟᱜ ᱠᱚᱣᱟ᱾ ᱩᱱᱠᱩ ᱢᱟᱪᱮᱫ ᱠᱚ ᱡᱟᱦᱟᱸᱭ ᱢᱮᱱᱟᱜ ᱠᱚᱣᱟ, ᱯᱨᱚᱯᱷᱮᱥᱟᱨ, ᱞᱮᱠᱪᱟᱨᱟᱨ ᱠᱚ, ᱩᱱᱠᱩ ᱦᱚᱸᱠᱚ ᱵᱤᱨᱳᱫᱷ ᱠᱚ ᱪᱷᱩᱴᱟᱹᱣ ᱟᱠᱟᱱ ᱫᱚ, ᱩᱱᱠᱩ ᱤᱫᱤ ᱠᱟᱛᱮ ᱪᱮᱫ ᱵᱤᱱ ᱞᱟᱹᱭᱟ? ᱟᱹᱞᱤᱧᱟᱜ ᱦᱩᱫᱤᱥ ᱫᱚ ᱱᱤᱭᱟᱹ ᱠᱟᱱᱟ ᱠᱤ ᱢᱮᱱᱟᱠᱚ ᱯᱨᱚᱯᱷᱮᱥᱚᱨ ᱭᱟ ᱠᱳᱭ ᱵᱷᱤ ᱴᱤᱪᱟᱨ, ᱟᱢ ᱠᱳᱭ ᱵᱷᱤ ᱥᱴᱩᱰᱮᱱᱴ ᱱᱤᱭᱟᱹ ᱵᱟᱢ ᱢᱮᱱ ᱫᱟᱲᱮᱭᱟᱜᱼᱟ ᱠᱤ ᱵᱚᱞᱮ ᱱᱚᱣᱟ ᱪᱤᱡᱽ ᱵᱟᱹᱲᱤᱡ ᱜᱮᱭᱟ᱾ ᱟᱢ ᱵᱟᱢ ᱵᱟᱲᱟᱭᱟ ᱟᱞᱟᱜᱽ ᱠᱟᱛᱷᱟ ᱠᱟᱱᱟ, ᱢᱮᱱᱠᱷᱟᱱ ᱱᱤᱭᱟᱹᱢ ᱢᱮᱱ ᱫᱟᱲᱮᱭᱟᱜᱼᱟ ᱠᱤ ᱵᱟᱝ ᱚᱱᱟᱧ ᱥᱴᱟᱰᱤ ᱠᱟᱜ ᱞᱮᱜᱮ, ᱚᱱᱟ ᱛᱤᱱᱟᱹᱜ ᱦᱟᱹᱵᱤᱡ ᱥᱟᱹᱨᱤ ᱢᱮᱱᱟᱜᱼᱟ, ᱛᱤᱱᱟᱹᱜ ᱦᱟᱹᱵᱤᱡ ᱵᱟᱹᱲᱤᱡ ᱢᱮᱱᱟᱜᱼᱟ᱾ ᱟᱫᱚ ᱩᱱᱠᱩ ᱫᱚ ᱠᱚ ᱵᱤᱨᱳᱫᱷᱮᱜᱼᱟ, ᱢᱤᱫ ᱦᱤᱥᱟᱹᱵ ᱛᱮ ᱵᱮᱥ ᱫᱚ ᱵᱟᱝ ᱦᱩᱭᱩᱜ ᱠᱟᱱᱟ᱾ ᱟᱨ ᱟᱜᱟᱨ ᱵᱮᱱ ᱧᱮᱞ ᱠᱷᱟᱡ, ᱛᱮ ᱚᱱᱟ ᱨᱮᱱᱟᱜ ᱡᱟᱦᱟᱸ ᱠᱚ ᱢᱮᱱᱫᱟ ᱠᱤ ᱚᱵᱳᱭᱜᱟᱱᱤᱠ ᱜᱮᱭᱟ, ᱛᱚ ᱚᱱᱟ ᱦᱚᱸ ᱡᱟᱦᱟᱸ ᱫᱚ ᱫᱩᱢᱠᱟ ᱫᱤᱥᱚᱢ ᱨᱮᱱ ᱜᱮ ᱨᱚᱵᱤᱞᱟᱞ ᱦᱟᱸᱥᱫᱟ ᱡᱟᱦᱟᱸᱭ ᱠᱟᱱᱟᱭ, ᱩᱱᱤ ᱪᱮᱞᱮᱧᱡᱽ ᱮ ᱮᱢ ᱠᱟᱜ ᱠᱚᱣᱟ ᱠᱤ ᱟᱜᱟᱨ ᱡᱟᱦᱟᱸᱭ ᱚᱵᱳᱭᱜᱟᱱᱤᱠ ᱯᱮ ᱥᱟᱵᱤᱛᱟ, ᱛᱚ ᱩᱱᱠᱩ 1.5 ᱞᱟᱠᱷ ᱯᱚᱭᱥᱟᱧ ᱮᱢᱟ ᱠᱚᱣᱟ ᱯᱷᱟᱥᱴ ᱯᱨᱟᱭᱤᱡᱽ, ᱥᱮᱠᱮᱱᱰ ᱯᱨᱟᱭᱤᱡᱽ 1 ᱞᱟᱠᱷ 1000, 1 ᱞᱟᱠᱷ, ᱟᱨ ᱛᱷᱟᱨᱰ ᱯᱨᱟᱭᱤᱡᱽ ᱮ ᱮᱢᱟ ᱠᱚᱣᱟ 50,000᱾ ᱢᱟᱱᱮ ᱤᱱᱟᱹᱜ ᱦᱟᱹᱵᱤᱡ ᱪᱮᱞᱮᱧᱡᱽ ᱮᱢ ᱠᱟᱛᱮ ᱨᱮᱦᱚᱸ ᱡᱩᱫᱤ ᱚᱵᱳᱭᱜᱟᱱᱤᱠ ᱠᱷᱟᱡ ᱫᱚ ᱱᱤᱛ ᱦᱟᱹᱵᱤᱡ ᱪᱮᱫᱟᱜ ᱠᱚ ᱛᱷᱤᱨ ᱠᱟᱱᱟ? ᱯᱨᱚᱯᱷᱮᱥᱚᱨ ᱠᱚ ᱞᱟᱦᱟ ᱠᱚᱜᱼᱟ, ᱠᱚᱢ ᱥᱮ ᱠᱚᱢ ᱟᱠᱚᱣᱟᱜ ᱜᱮ 3.5 ᱞᱟᱠᱷ ᱛᱚ ᱦᱩᱭ ᱠᱚᱜᱼᱟ ᱯᱚᱭᱥᱟ᱾ ᱮᱱᱠᱷᱟᱱ ᱱᱚᱛᱮ ᱫᱚ ᱵᱟᱠᱚ ᱞᱟᱦᱟ ᱦᱤᱡᱩᱜ ᱠᱟᱱᱟ ᱡᱮ ᱟᱞᱮ ᱞᱮ ᱥᱟᱹᱵᱤᱛᱟ ᱱᱚᱣᱟ᱾ ᱦᱮᱸ, ᱱᱚᱣᱟ ᱫᱚ ᱵᱟᱠᱚ ᱦᱤᱡᱩᱜ ᱠᱟᱱᱟ᱾ ᱡᱮ ᱟᱵᱚᱣᱟᱜ ᱟᱲᱟᱝ ᱵᱟᱭ ᱚᱞᱚᱜᱚᱜ ᱠᱟᱱᱟ, ᱚᱱᱟ ᱫᱚ ᱵᱟᱝ ᱠᱚ ᱢᱮᱱᱮᱫᱼᱟ᱾ ᱚᱱᱟ ᱫᱚ ᱵᱟᱝ ᱠᱚ ᱢᱮᱱᱮᱫᱼᱟ᱾ ᱠᱷᱟᱹᱞᱤ ᱚᱵᱳᱭᱜᱟᱱᱤᱠ ᱜᱮᱭᱟ ᱠᱚ ᱢᱮᱱᱮᱫᱼᱟ᱾ ᱠᱷᱟᱹᱞᱤ ᱚᱵᱳᱭᱜᱟᱱᱤᱠ ᱜᱮᱭᱟ᱾ ᱫᱟᱜ ᱵᱟᱭ ᱚᱞᱚᱜ ᱠᱟᱱᱟ, ᱤᱡ ᱵᱟᱭ ᱚᱞᱚᱜ ᱠᱟᱱᱟ, ᱡᱚᱛᱚ ᱚᱞᱚᱜᱼᱟ᱾ ᱪᱮᱫ ᱪᱮᱫ ᱵᱟᱝ ᱚᱞᱚᱜ ᱠᱟᱱᱟ, ᱚᱱᱠᱟ ᱠᱚ ᱢᱮᱱᱮᱫᱼᱟ᱾ ᱚᱱᱟ ᱫᱚ ᱚᱱᱮ ᱮᱦᱚᱵ ᱨᱮ ᱵᱟᱹᱞᱤᱧ ᱢᱮᱱ ᱠᱮᱜᱼᱟ ᱠᱤ ᱡᱟᱦᱟᱸᱭ ᱠᱟᱹᱢᱤ ᱨᱮᱭᱟᱜ ᱞᱳᱨ ᱜᱮᱭᱟ, ᱠᱟᱹᱢᱤ ᱨᱮᱭᱟᱜ ᱢᱚᱱᱮ ᱵᱟᱝ ᱠᱷᱟᱡ, ᱩᱱᱤ ᱢᱮᱱᱟ ᱠᱷᱮᱛ ᱜᱮ ᱠᱮᱴᱮᱡ ᱜᱮᱭᱟ, ᱵᱟᱝ ᱥᱤᱭᱳᱜᱚᱜ ᱠᱟᱱᱟ᱾ ᱟᱨ ᱡᱟᱦᱟᱸᱭ ᱠᱷᱮᱛ ᱥᱤᱭᱳᱜ ᱮ ᱢᱮᱱᱟ ᱵᱟᱝ, ᱩᱱᱤ ᱵᱤᱱᱟᱹ ᱯᱟᱞ ᱛᱮᱦᱚᱸ ᱠᱷᱮᱛ ᱮ ᱥᱤ ᱞᱟᱹᱦᱩᱫᱚᱜᱼᱟ᱾ ᱟᱪᱪᱷᱟ, ᱟᱨ ᱢᱤᱫᱴᱟᱝ ᱚᱱᱟ ᱨᱮᱞᱣᱮ ᱥᱴᱮᱥᱚᱱ ᱨᱮ ᱡᱟᱦᱟᱸ ᱫᱩᱢᱠᱟᱹ ᱚᱞᱪᱤᱠᱤ ᱛᱮᱠᱚ ᱚᱞ ᱟᱠᱟᱫ ᱛᱟᱦᱮᱸᱫ, ᱚᱱᱟ ᱠᱚ ᱤᱬᱤᱡ ᱠᱮᱜᱼᱟ ᱠᱚ, ᱢᱩᱪᱷᱟᱹᱣ ᱞᱟᱜ ᱠᱚ, ᱱᱚᱣᱟ ᱛᱤᱱᱟᱹᱜ ᱥᱟᱹᱨᱤᱭᱟ? ᱚᱱᱟ ᱫᱚ ᱥᱟᱹᱨᱤ ᱠᱟᱛᱷᱟ ᱠᱟᱱ ᱜᱮᱭᱟ ᱠᱤ ᱢᱤᱫ ᱧᱤᱫᱟᱹ ᱨᱮ ᱚᱱᱟ ᱪᱤᱡᱽ ᱫᱚ ᱡᱟᱦᱟᱸ ᱫᱚ ᱚᱞᱪᱤᱠᱤ ᱛᱮ ᱚᱞ ᱠᱟᱱ ᱛᱟᱦᱮᱸᱫ, ᱚᱱᱟ ᱢᱮᱴᱟᱣ ᱠᱟᱛᱮ ᱠᱚ ᱤᱭᱟᱹ ᱠᱟᱛᱮ ᱚᱱᱟ ᱫᱚ ᱰᱩᱢᱠᱟᱹ ᱠᱚ ᱚᱞ ᱟᱠᱟᱫ ᱛᱟᱦᱮᱸᱫ᱾ ᱢᱮᱱᱠᱷᱟᱱ ᱩᱱᱤ ᱦᱚᱲ ᱯᱟᱱᱛᱮ ᱧᱟᱢ ᱦᱩᱭᱱᱟ, ᱟᱨ ᱩᱱᱤ ᱪᱮᱛᱟᱱ ᱨᱮᱦᱚᱸ ᱠᱟᱨᱣᱟᱭ ᱦᱩᱭᱮᱱᱟ᱾ ᱠᱟᱨᱣᱟᱭ ᱦᱩᱭᱮᱱᱟ ᱢᱟᱱᱮ ᱩᱱᱤ ᱫᱚᱠᱚ ᱡᱤᱦᱚᱞ ᱟᱠᱟᱫᱮᱭᱟ ᱥᱮ? ᱢᱟᱱᱮ ᱡᱤᱦᱚᱞ ᱠᱟᱛᱮ ᱜᱮ ᱤᱭᱟᱹᱭᱮᱱᱟ, ᱢᱟᱱᱮ ᱠᱟᱛᱷᱟ ᱵᱩᱡᱷᱟᱹᱣ ᱵᱟᱲᱟ ᱠᱟᱛᱮ ᱩᱱᱤ ᱫᱚ ᱩᱰᱩᱝ ᱮᱱᱟ᱾ ᱩᱰᱩᱝ ᱮᱱᱟ᱾ ᱦᱮᱸ᱾ ᱟᱫᱚ ᱟᱥ ᱢᱮᱱᱟᱜ ᱛᱟᱞᱮᱭᱟ ᱠᱤ ᱦᱤᱡᱩᱜ ᱠᱟᱱ ᱫᱤᱱ ᱨᱮᱫᱚ ᱵᱟᱭ ᱤᱭᱟᱹ ᱨᱟᱠᱟᱵᱟ, ᱵᱟᱭ ᱵᱤᱨᱳᱫᱷ ᱨᱟᱠᱟᱵᱟ᱾ ᱟᱪᱪᱷᱟ, ᱱᱚᱣᱟ ᱡᱮ ᱚᱞ ᱪᱤᱠᱤ ᱤᱫᱤ ᱠᱟᱛᱮ ᱡᱟᱹᱥᱛᱤ ᱢᱟ ᱱᱤᱛᱚᱜ ᱫᱚ ᱚᱞ ᱪᱤᱠᱤ ᱤᱫᱤ ᱠᱟᱛᱮ ᱟᱹᱰᱤ ᱵᱟᱹᱲᱛᱤ ᱟᱵᱚ ᱥᱟᱶᱛᱟ ᱨᱮ ᱱᱚᱣᱟ ᱠᱚᱱᱴᱨᱳᱵᱷᱟᱨᱥᱤ ᱪᱟᱞᱟᱜ ᱠᱟᱱ ᱜᱮᱭᱟ᱾ ᱢᱮᱱᱠᱷᱟᱱ ᱟᱯᱮ ᱚᱱᱟ ᱫᱩᱢᱠᱟᱹ ᱯᱟᱦᱴᱟ ᱠᱷᱚᱱ ᱱᱩᱭ ᱟᱵᱚᱭᱤᱡ ᱥᱮᱪᱮᱫ ᱢᱚᱱᱛᱨᱤ, ᱮᱰᱩᱠᱮᱥᱚᱱ ᱢᱤᱱᱤᱥᱴᱟᱨ ᱡᱟᱦᱟᱸᱭ ᱢᱮᱱᱟᱭ ᱨᱟᱢᱫᱟᱥ ᱥᱚᱨᱮᱱ ᱜᱚᱢᱠᱮ, ᱩᱱᱤ ᱡᱟᱦᱟᱱᱟᱜ ᱢᱮᱢᱳᱨᱮᱱᱰᱟᱢ ᱯᱮ ᱮᱢ ᱟᱠᱟᱣᱟᱫᱮᱭᱟ ᱡᱮ ᱟᱞᱮᱭᱟᱜ ᱫᱚ ᱱᱚᱣᱟ ᱪᱤᱠᱤ ᱛᱮᱜᱮ ᱦᱩᱭ ᱫᱚᱨᱠᱟᱨ? ᱮᱠᱫᱚᱢ ᱮᱢ ᱦᱩᱭ ᱠᱟᱱᱟ᱾ ᱟᱨ ᱩᱱᱤᱭᱟᱜ ᱠᱩᱨᱩᱢᱩᱴᱩ ᱦᱚᱸ ᱢᱮᱱᱟᱜᱼᱟ ᱠᱤ ᱱᱚᱣᱟ ᱟᱹᱰᱤ ᱩᱥᱟᱹᱨᱟ ᱪᱷᱟᱲᱟ ᱯᱟᱥᱱᱟᱣᱟ, ᱚᱱᱟ ᱪᱤᱡᱮ ᱞᱟᱹᱜᱩᱭ᱾ ᱢᱟᱱᱮ ᱢᱮᱢᱳᱨᱮᱱᱰᱟᱢ ᱱᱤᱭᱟᱹ ᱮᱢ ᱦᱩᱭ ᱠᱟᱱᱟ ᱠᱤ ᱡᱚᱛᱚ ᱥᱠᱩᱞ ᱨᱮ ᱚᱞᱪᱤᱠᱤ ᱛᱮ ᱚᱞᱚᱜ ᱨᱮᱭᱟᱜ ᱟᱨ ᱠᱮᱡᱤ ᱠᱷᱚᱱ ᱞᱟᱹᱭ ᱠᱟᱛᱮ ᱯᱤᱡᱤ ᱦᱟᱹᱵᱤᱡ ᱨᱮᱭᱟᱜ ᱥᱴᱟᱰᱤ ᱦᱩᱭᱩᱜᱼᱟ, ᱚᱱᱟ ᱦᱚᱸ ᱚᱞᱪᱤᱠᱤ ᱥᱠᱨᱤᱯᱴ ᱛᱮ᱾ ᱞᱮᱝᱜᱩᱭᱮᱡᱽ ᱢᱟ ᱮᱱᱛᱮ ᱢᱮᱱᱟᱜ ᱜᱮᱭᱟ, ᱵᱷᱟᱥᱟ ᱢᱟ ᱟᱵᱚᱣᱟᱜ, ᱢᱮᱱᱠᱷᱟᱱ ᱥᱠᱨᱤᱯᱴ ᱚᱞᱪᱤᱠᱤ ᱛᱟᱦᱮᱱ ᱡᱟᱹᱨᱩᱲ᱾ ᱟᱨ ᱩᱱᱤ ᱦᱚᱸᱭ ᱢᱮᱱ ᱠᱟᱜ ᱜᱮ ᱠᱩᱨᱩᱢᱩᱴᱩ ᱢᱮᱱᱟᱜᱼᱟ ᱠᱤ ᱱᱚᱣᱟ ᱪᱤᱡᱽ ᱨᱮᱭᱟᱜ ᱯᱟᱦᱟᱞ ᱦᱩᱭᱩᱜᱼᱟ, ᱟᱨ ᱵᱷᱤᱛᱤᱨ ᱵᱷᱤᱛᱨᱤ ᱛᱮ ᱚᱱᱟ ᱨᱮᱱᱟᱜ ᱠᱩᱨᱩᱢᱩᱴᱩ ᱦᱩᱭ ᱠᱟᱱ ᱜᱮᱭᱟ᱾ ᱟᱪᱪᱷᱟ, ᱱᱩᱠᱩ ᱦᱚᱸᱛᱚ ᱵᱤᱨᱳᱫᱷ ᱛᱮᱠᱚ ᱮᱢ ᱟᱠᱟᱫ, ᱟᱞᱮ ᱫᱚ ᱫᱮᱵᱽᱱᱟᱜᱚᱨᱤ ᱞᱮ ᱠᱷᱚᱡᱽ ᱠᱟᱱᱟ ᱱᱚᱣᱟ ᱫᱩᱢᱠᱟ ᱨᱮᱫᱚ᱾ ᱦᱮᱸ, ᱮᱠᱫᱚᱢ ᱠᱚ ᱮᱢ ᱠᱟᱜ᱾ ᱩᱱᱠᱩ ᱦᱚᱸᱛᱚ ᱠᱚ ᱢᱮᱢᱳᱨᱮᱱᱰᱟᱢ ᱠᱚ ᱮᱢ ᱟᱠᱟᱫᱼᱟ᱾ ᱦᱮᱸ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱚᱸᱰᱮ ᱨᱟᱯᱟᱪᱟᱜ ᱢᱟ ᱚᱸᱰᱮ ᱜᱮ ᱵᱟᱹᱲᱛᱤ ᱪᱟᱞᱟᱜ ᱠᱟᱱᱟ, ᱱᱚᱣᱟ ᱠᱚᱞᱦᱟᱱ ᱥᱮᱫ ᱫᱚ ᱵᱟᱭ ᱪᱟᱞᱟᱜ ᱠᱟᱱᱟ, ᱩᱲᱤᱥᱥᱟ ᱨᱮᱦᱚᱸ ᱵᱟᱝ, ᱵᱮᱝᱜᱚᱞ ᱨᱮᱦᱚᱸ ᱵᱟᱝ, ᱠᱷᱟᱹᱞᱤ ᱫᱩᱢᱠᱟᱹ ᱨᱮᱜᱮ ᱪᱮᱫᱟᱜ ᱱᱚᱝᱠᱟ ᱦᱩᱭᱩᱜ ᱠᱟᱱᱟ? ᱱᱚᱣᱟ ᱪᱮᱫ ᱞᱮᱠᱟᱨᱮ ᱟᱯᱮ ᱯᱮ ᱥᱚᱞᱦᱮᱭᱟ? ᱱᱚᱣᱟ ᱤᱫᱤ ᱠᱟᱛᱮ ᱫᱚ ᱱᱤᱱᱟᱹᱜ ᱞᱤᱧ ᱢᱮᱱ ᱫᱟᱲᱮᱭᱟᱜᱼᱟ ᱠᱤ ᱡᱟᱦᱟᱸ ᱛᱤᱱᱟᱹᱜ ᱵᱤᱨᱳᱫᱷ ᱦᱩᱭᱩᱜ, ᱡᱟᱦᱟᱸ ᱛᱤᱱᱟᱹᱜ ᱠᱷᱟᱹᱯᱟᱹᱨᱤ ᱦᱩᱭᱩᱜ, ᱡᱟᱦᱟᱸ ᱛᱤᱱᱟᱹᱜ ᱢᱮᱭᱟᱣ ᱦᱩᱭᱩᱜ, ᱡᱟᱦᱟᱸᱴᱟᱜ ᱥᱟᱹᱨᱤ ᱠᱟᱛᱷᱟ ᱠᱟᱱ, ᱚᱱᱟ ᱫᱚ ᱵᱟᱝ ᱫᱟᱯᱟᱞᱚᱜᱼᱟ, ᱚᱱᱟ ᱫᱚ ᱵᱟᱝ ᱞᱚᱴᱚᱢᱚᱜᱼᱟ᱾ ᱥᱚᱢᱚᱭ ᱦᱮᱡ ᱞᱮᱱᱠᱷᱟᱡ ᱚᱱᱟ ᱠᱩᱨᱩᱢᱩᱴᱩ ᱡᱮᱞᱮᱠᱟ ᱢᱮᱱᱟᱜ, ᱥᱚᱢᱚᱭ ᱥᱚᱢᱚᱭ ᱛᱮ ᱡᱚᱛᱚ ᱟᱨᱦᱚᱸ ᱯᱚᱦᱟ ᱨᱟᱠᱟᱵᱚᱜᱼᱟ᱾ ᱡᱮᱞᱮᱠᱟ ᱵᱮᱱ ᱧᱮᱞ ᱠᱮᱭᱟ ᱠᱤ ᱯᱟᱹᱦᱤᱞ ᱱᱤᱭᱟᱹ ᱛᱟᱦᱮᱸ ᱠᱟᱱᱟ ᱠᱤ ᱵᱚᱞᱮ ᱵᱟᱝ ᱦᱩᱭᱩᱜ ᱠᱟᱱ ᱛᱟᱦᱮᱸᱫ ᱥᱮ ᱚᱞᱪᱤᱠᱤ ᱵᱟᱠᱚ ᱵᱟᱲᱟᱭ ᱠᱟᱱ ᱛᱟᱦᱮᱸᱫ᱾ ᱟᱜᱟᱨ ᱡᱩᱫᱤ ᱱᱤᱛᱚᱜ ᱵᱮᱱ ᱧᱮᱞ ᱠᱷᱟᱱ ᱚᱲᱟᱜ ᱚᱲᱟᱜ ᱚᱞᱪᱤᱠᱤ ᱠᱚ ᱵᱟᱲᱟᱭ ᱠᱟᱜᱼᱟ, ᱚᱲᱟᱜ ᱚᱲᱟᱜ ᱚᱞᱪᱤᱠᱤ ᱠᱚ ᱥᱮᱬᱟᱣ ᱠᱟᱫᱟ᱾ ᱛᱮ ᱦᱤᱡᱩᱜ ᱠᱟᱱ ᱫᱤᱱ ᱦᱚᱸ ᱱᱤᱭᱟᱹ ᱠᱩᱠᱢᱩ ᱢᱮᱱᱟᱜ ᱛᱟᱹᱞᱤᱧᱟ ᱠᱤ ᱡᱟᱦᱟᱸ ᱠᱚ ᱵᱤᱨᱳᱫᱷᱮᱜᱼᱟ, ᱩᱱᱠᱩ ᱫᱚ ᱵᱤᱨᱳᱫᱷ ᱜᱮᱠᱚ ᱛᱟᱦᱮᱱᱟ, ᱟᱨ ᱚᱞᱪᱤᱠᱤ ᱨᱮ ᱡᱟᱦᱟᱸ ᱫᱚ ᱠᱟᱹᱢᱤ ᱦᱚᱨᱟ ᱠᱟᱱ, ᱚᱱᱟ ᱢᱟᱲᱟᱝᱚᱜ ᱛᱮᱜᱮ ᱛᱟᱦᱮᱱᱟ᱾ ᱮᱱᱠᱷᱟᱱ ᱟᱹᱰᱤ ᱟᱹᱰᱤ ᱥᱟᱨᱦᱟᱣ ᱜᱚᱢᱠᱮ, ᱛᱮᱦᱮᱧ ᱟᱹᱰᱤ ᱫᱟᱢᱟᱱ ᱫᱟᱢᱟᱱ ᱠᱟᱛᱷᱟ ᱵᱤᱱ ᱞᱟᱹᱭ ᱠᱮᱜᱼᱟ᱾ ᱟᱨᱦᱚᱸ ᱡᱩᱫᱤ ᱟᱹᱵᱤᱱᱟᱜ ᱢᱚᱱᱮᱨᱮ ᱡᱟᱦᱟᱱᱟᱜ ᱢᱮᱱᱟᱜᱼᱟ, ᱚᱱᱠᱟᱱ ᱠᱟᱛᱷᱟ ᱠᱚ ᱡᱩᱫᱤ ᱞᱟᱹᱭ ᱥᱟᱱᱟ ᱵᱤᱱ ᱠᱷᱟᱱ ᱟᱹᱵᱤᱱ ᱞᱟᱹᱭ ᱵᱤᱱ ᱱᱚᱣᱟ ᱰᱩᱢᱠᱟᱹ ᱴᱚᱴᱷᱟ ᱨᱮᱱᱟᱜ᱾ ᱟᱹᱞᱤᱧ ᱫᱚ ᱱᱤᱱᱟᱹᱜ ᱜᱮᱞᱤᱧ ᱢᱮᱱᱟ, ᱢᱮᱱᱟᱠᱚ ᱡᱩᱫᱤ ᱚᱲᱟᱜ ᱨᱮ, ᱟᱢᱟᱜ ᱚᱲᱟᱜ ᱨᱮ ᱡᱚᱢᱟᱜ ᱵᱟᱝ ᱠᱩᱲᱟᱹᱜ ᱠᱟᱱ ᱠᱷᱟᱡ, ᱛᱮ ᱦᱚᱲᱟᱜ ᱚᱲᱟᱜ ᱫᱚ ᱟᱞᱚᱢ ᱩᱭᱩᱝᱟ᱾ ᱡᱩᱫᱤ ᱟᱢ ᱵᱟᱝ ᱢᱚᱱᱮᱭᱟᱢ ᱠᱟᱱ ᱠᱷᱟᱡ ᱱᱚᱣᱟ ᱤᱥᱤᱱ ᱵᱟᱥᱟᱝ ᱭᱟ ᱱᱚᱣᱟ ᱠᱚ ᱡᱚᱡᱚᱢ, ᱛᱮ ᱦᱚᱲ ᱫᱚ ᱟᱞᱚᱢ ᱢᱮᱛᱟᱭ ᱠᱤ ᱱᱚᱣᱟ ᱠᱚᱫᱚ ᱟᱞᱚᱢ ᱡᱚᱢ᱾ ᱯᱟᱥᱮᱡ ᱫᱚ ᱩᱱᱤ ᱚᱱᱟ ᱠᱚ ᱡᱚᱢ ᱛᱮᱜᱮ ᱫᱟᱲᱮᱭ ᱧᱟᱢᱮᱫ ᱠᱟᱱ᱾ ᱟᱢ ᱡᱟᱦᱟᱸᱴᱟᱜ ᱡᱚᱢ ᱛᱮ ᱫᱟᱲᱮᱢ ᱧᱟᱢ, ᱚᱱᱟ ᱪᱮᱠᱟᱭ ᱢᱮ᱾ ᱢᱮᱱᱠᱷᱟᱡ ᱮᱠ ᱫᱩᱥᱨᱮᱣᱟᱜ ᱱᱚᱝᱠᱟ ᱵᱤᱨᱳᱫᱷ ᱭᱟ ᱮᱠ ᱫᱩᱥᱨᱮ ᱥᱟᱶᱛᱮ ᱢᱮᱭᱟᱣ, ᱱᱚᱣᱟ ᱵᱟᱝ ᱵᱩᱜᱤᱭᱟ᱾ ᱛᱮ ᱱᱤᱭᱟᱹ ᱤᱧ ᱫᱚᱧ ᱱᱮᱦᱚᱨᱚᱜᱼᱟ ᱥᱮᱧ ᱟᱥᱚᱜᱼᱟ, ᱡᱟᱦᱟᱸᱭ ᱫᱚ ᱚᱞᱪᱤᱠᱤ ᱠᱚ ᱵᱤᱨᱳᱫᱷᱮᱫ ᱠᱟᱱ, ᱠᱤ ᱦᱤᱡᱩᱜ ᱠᱟᱱ ᱫᱤᱱ ᱨᱮ ᱵᱤᱨᱳᱫᱷ ᱨᱮᱭᱟᱜ ᱫᱚ ᱟᱞᱚᱯᱮ ᱠᱩᱨᱩᱢᱩᱴᱩᱭ ᱢᱟ, ᱵᱚᱞᱠᱤ ᱚᱱᱟ ᱨᱮᱭᱟᱜ ᱥᱴᱟᱰᱤ ᱨᱮᱭᱟᱜ ᱠᱩᱨᱩᱢᱩᱴᱩᱭ ᱯᱮ᱾ ᱠᱤ ᱟᱜᱟᱨ ᱱᱚᱣᱟ ᱪᱤᱡᱽ ᱱᱩᱠᱩ ᱤᱱᱟᱹᱜ ᱦᱚᱲ ᱛᱮᱠᱚ ᱜᱚᱲᱚᱜ ᱠᱟᱱ ᱠᱷᱟᱡ ᱭᱟ ᱱᱤᱱᱟᱹᱜ ᱦᱚᱲ ᱠᱚ ᱠᱩᱥᱤᱭᱟᱜ ᱠᱟᱱ ᱠᱷᱟᱡ, ᱟᱹᱠᱷᱤᱨ ᱠᱟᱛᱷᱟ ᱪᱮᱫ ᱠᱟᱱᱟ ᱱᱚᱣᱟ ᱨᱮ, ᱚᱱᱟ ᱵᱟᱵᱚᱛ ᱛᱮ ᱥᱴᱟᱰᱤ ᱡᱟᱹᱨᱩᱲᱟ᱾ ᱱᱤᱭᱟᱹ ᱠᱚ ᱢᱮᱱ ᱠᱟᱛᱮ ᱜᱮ ᱠᱟᱛᱷᱟ ᱞᱤᱧ ᱡᱤᱨᱟᱹᱣ᱾ ᱟᱭᱢᱟ ᱥᱟᱨᱦᱟᱣ᱾